ᱥᱟᱨᱦᱟᱣ ᱥᱮᱞᱮᱫ ᱡᱚᱦᱟᱨ᱾ ᱛᱮᱦᱮᱧ ᱫᱚ ᱥᱤᱸᱜᱮ ᱢᱟᱦᱟ ᱠᱟᱱ, ᱦᱚᱞᱟ ᱠᱩᱱᱟᱹᱢᱤ ᱯᱟᱨᱚᱢᱮᱱ, ᱛᱮᱦᱮᱧ ᱥᱤᱸᱜᱮ ᱢᱟᱦᱟ ᱠᱟᱱ᱾ ᱛᱚ ᱛᱮᱦᱮᱧ ᱫᱚ 15 ᱠᱟᱱ ᱟᱵᱚ ᱥᱟᱱᱛᱟᱲᱤ ᱚᱞᱪᱤᱠᱤ ᱛᱮᱫᱚ᱾ ᱢᱟ ᱮᱸᱜᱟᱧ ᱠᱚ ᱟᱯᱩᱧ ᱠᱚ, ᱱᱚᱣᱟ ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ ᱨᱮᱧ ᱞᱟᱹᱭ ᱯᱟᱥᱱᱟᱣᱮᱫ, ᱤᱧ ᱜᱮ ᱥᱟᱨᱱᱟ ᱫᱷᱚᱨᱚᱢ, ᱫᱷᱚᱨᱚᱢ ᱜᱩᱨᱩ ᱪᱮᱞᱟ ᱠᱟᱹᱱᱟᱹᱧ᱾ ᱤᱧᱟᱹᱜ ᱩᱯᱨᱩᱢ ᱫᱚ ᱥᱩᱥᱤᱞ ᱢᱩᱨᱢᱩ, ᱤᱧ ᱫᱚ ᱜᱩᱨᱩ ᱫᱚ ᱵᱟᱝ ᱠᱟᱹᱱᱟᱹᱧ, ᱪᱮᱞᱟ ᱠᱟᱹᱱᱟᱹᱧ᱾ ᱢᱟ ᱮᱸᱜᱟᱧ ᱠᱚ ᱟᱯᱩᱧ ᱠᱚ, ᱧᱮᱞ ᱛᱟᱵᱚᱱ ᱯᱮ ᱱᱚᱣᱟ ᱜᱩᱨᱩ ᱜᱚᱢᱠᱮ ᱡᱟᱦᱟᱸ ᱯᱤᱞᱪᱩ ᱛᱟᱹᱠᱤᱱᱟᱜ ᱫᱷᱚᱨᱢᱚ, ᱯᱤᱞᱪᱩ ᱛᱟᱹᱠᱤᱱ, ᱚᱱᱟ ᱨᱮᱱᱟᱜ ᱠᱟᱛᱷᱟ ᱜᱩᱨᱩ ᱜᱚᱢᱠᱮ ᱡᱟᱦᱟᱸᱭ ᱚᱞ ᱟᱠᱟᱫ, ᱚᱱᱟᱜᱮ ᱱᱚᱰᱮᱧ ᱢᱮᱱᱮᱫ᱾ ᱡᱟᱹᱛᱤ ᱫᱷᱚᱨᱚᱢ ᱨᱮᱱᱟᱜ, ᱡᱟᱹᱛᱤ ᱫᱷᱚᱨᱚᱢ ᱴᱚᱞᱚᱢᱚᱞᱚ ᱜᱩᱡᱩᱜ ᱞᱮᱠᱟ ᱧᱮᱞᱚᱜ, ᱡᱮᱛᱮ ᱛᱮᱫᱚ ᱡᱤᱣᱤ ᱡᱟᱹᱛᱤ ᱫᱚᱵᱚᱱ ᱫᱚᱦᱚᱭᱟ᱾ ᱡᱟᱹᱛᱤ ᱵᱚᱱ ᱵᱮᱨᱮᱫᱟ, ᱫᱷᱚᱨᱚᱢ ᱵᱚ ᱫᱚᱦᱚᱭᱟ, ᱚᱱᱟ ᱛᱮᱜᱮ ᱡᱤᱣᱤ ᱡᱟᱹᱛᱤ ᱫᱚᱵᱚᱱ ᱫᱚᱦᱚᱭᱟ᱾ ᱢᱟ ᱮᱸᱜᱟᱧ ᱠᱚ ᱟᱯᱩᱧ ᱠᱚ, ᱡᱟᱹᱛᱤ ᱫᱷᱚᱨᱚᱢ ᱴᱚᱞᱚᱢᱚᱞᱚ, ᱡᱟᱹᱛᱤ ᱫᱷᱚᱨᱚᱢ ᱵᱚ ᱟᱵᱚ ᱫᱚ ᱴᱚᱞᱚᱢᱚᱞᱚᱜ ᱠᱟᱱ ᱛᱟᱵᱚᱱᱟ᱾ ᱜᱩᱡᱩᱜ ᱞᱮᱠᱟ ᱧᱮᱞᱚᱜ, ᱡᱮᱛᱮ ᱛᱮᱫᱚ ᱡᱤᱣᱤ ᱡᱟᱹᱛᱤ ᱫᱚᱵᱚᱱ ᱫᱚᱦᱚᱭᱟ᱾ ᱡᱟᱹᱛᱤ ᱫᱚᱵᱚᱱ ᱫᱚᱦᱚᱭᱟ, ᱥᱟᱱᱛᱟᱲ ᱡᱟᱹᱛᱤ, ᱠᱷᱮᱨᱣᱟᱲ ᱵᱚᱝᱥᱚ, ᱠᱷᱮᱨᱣᱟᱲ ᱵᱚᱝᱥᱚ, ᱠᱷᱮᱨᱣᱟᱲ ᱵᱚᱝᱥᱚ, ᱟᱵᱚ ᱫᱚ ᱥᱟᱱᱛᱟᱲ ᱡᱟᱹᱛᱤ ᱠᱟᱱᱟ ᱵᱚᱱ, ᱥᱟᱱᱛᱟᱲ ᱡᱟᱹᱛᱤ᱾ ᱜᱩᱡᱩᱜ ᱞᱮᱠᱟ ᱧᱮᱞᱚᱜ, ᱚᱱᱟ ᱞᱮᱠᱟᱛᱮ ᱟᱵᱚ ᱚᱞ ᱫᱚ ᱛᱟᱦᱮᱸ ᱠᱟᱱ ᱥᱮᱫᱟᱭ, ᱚᱞ ᱫᱚ ᱛᱟᱦᱮᱸ ᱠᱟᱱ ᱥᱮᱫᱟᱭ, ᱚᱠᱟᱨᱮ ᱛᱟᱦᱮᱸ ᱠᱟᱱ? ᱚᱞ ᱫᱚ ᱛᱟᱦᱮᱸ ᱠᱟᱱ ᱥᱮᱫᱟᱭ ᱵᱤᱫᱩ ᱟᱨ ᱪᱟᱸᱫᱟᱱ ᱴᱷᱮᱱ ᱛᱟᱦᱮᱸ ᱠᱟᱱ᱾ ᱢᱮᱱᱠᱷᱟᱱ ᱱᱚᱰᱮ ᱟᱹᱰᱤᱜᱟᱱ ᱟᱵᱚᱨᱮᱱ ᱡᱟᱦᱟᱸᱭ ᱵᱟᱝ ᱵᱩᱡᱽ ᱠᱟᱛᱮ ᱠᱚ ᱞᱟᱹᱭᱫᱟ, ᱚᱞ ᱫᱚ ᱱᱟᱣᱟ ᱱᱟᱦᱟᱜ ᱥᱤᱨᱡᱚᱱ ᱠᱟᱱ, ᱢᱮᱱᱠᱷᱟᱱ ᱵᱟᱝ, ᱟᱵᱚᱣᱟᱜ ᱚᱞ ᱫᱚ ᱛᱟᱦᱮᱸ ᱠᱟᱱ, ᱥᱮᱫᱟᱭ ᱫᱚ ᱛᱟᱦᱮᱸ ᱠᱟᱱ ᱵᱤᱫᱩ ᱟᱨ ᱪᱟᱸᱫᱟᱱ ᱴᱷᱮᱱ, ᱫᱷᱚᱨᱢᱚ ᱨᱮᱱ ᱵᱚᱸᱜᱟ ᱵᱤᱫᱩ ᱟᱨ ᱪᱟᱸᱫᱟᱱ ᱴᱷᱮᱱ᱾ ᱢᱮᱱᱠᱷᱟᱱ ᱠᱟᱛᱷᱟ ᱛᱟᱦᱮᱸ ᱠᱟᱱ, ᱚᱞ ᱦᱤᱲᱤᱧ ᱞᱮᱱ᱾ ᱨᱚᱲ ᱟᱨ ᱚᱞ ᱫᱚ ᱥᱮᱫᱟᱭ ᱨᱮᱭᱟᱜ ᱠᱟᱱ ᱜᱮ᱾ ᱢᱟ ᱱᱚᱣᱟ ᱜᱤᱧ ᱯᱨᱚᱪᱟᱨᱮᱫ᱾ ᱢᱟ ᱡᱟᱹᱛᱤ ᱫᱷᱚᱨᱚᱢ ᱴᱚᱞᱚᱢᱚᱞᱚ ᱜᱩᱡᱩᱜ ᱞᱮᱠᱟ ᱧᱮᱞᱚᱜ, ᱡᱮᱛᱮ ᱛᱮᱫᱚ ᱡᱤᱣᱤ ᱡᱟᱹᱛᱤ ᱫᱚᱵᱚᱱ ᱫᱚᱦᱚᱭᱟ᱾ ᱡᱟᱹᱛᱤ ᱵᱚᱱ ᱵᱮᱨᱮᱫᱟ, ᱫᱷᱚᱨᱚᱢ ᱵᱚ ᱫᱚᱦᱚᱭᱟ, ᱚᱱᱟ ᱛᱮᱜᱮ ᱡᱤᱣᱤ ᱡᱟᱹᱛᱤ ᱫᱚᱵᱚᱱ ᱫᱚᱦᱚᱭᱟ᱾ ᱢᱟ ᱮᱸᱜᱟᱧ ᱠᱚ ᱟᱯᱩᱧ ᱠᱚ, ᱟᱵᱚ 12 ᱜᱚᱴᱟᱝ ᱠᱷᱮᱨᱣᱟᱲ ᱵᱚᱝᱥᱚ ᱥᱟᱨᱱᱟ ᱫᱷᱚᱨᱚᱢ ᱟᱵᱚ ᱥᱟᱱᱛᱟᱲ ᱠᱟᱱᱟ ᱵᱚᱱ᱾ ᱟᱵᱚᱣᱟᱜ ᱫᱷᱚᱨᱚᱢ ᱫᱚ ᱥᱟᱨᱱᱟ, ᱥᱟᱨ ᱟᱱᱟᱜ ᱥᱟᱨᱱᱟ, ᱥᱟᱨᱱᱟ ᱵᱤᱨ ᱜᱟᱡᱟᱲ ᱨᱮᱵᱚᱱ ᱵᱚᱸᱜᱟ ᱵᱩᱨᱩᱜᱼᱟ, ᱥᱟᱨᱱᱟ ᱫᱷᱚᱨᱚᱢ ᱦᱚᱲ ᱠᱟᱱᱟ ᱵᱚᱱ᱾ ᱤᱧ ᱜᱤᱧ ᱞᱟᱹᱭ ᱯᱟᱥᱱᱟᱣᱮᱫ, ᱢᱟ ᱮᱸᱜᱟᱧ ᱠᱚ ᱟᱯᱩᱧ ᱠᱚ, ᱫᱤᱥᱟᱹᱭ ᱛᱟᱵᱚᱱ ᱯᱮ, ᱦᱩᱫᱤᱥ ᱛᱟᱵᱚᱱ ᱯᱮ᱾ ᱥᱟᱨ ᱛᱮ ᱥᱟᱹᱜᱩᱱ ᱧᱟᱢ ᱵᱤᱱ ᱫᱩᱞᱟᱹᱲ, ᱫᱚᱦᱚ ᱧᱟᱢᱚᱜ ᱦᱚᱨ, ᱫᱚᱦᱚ ᱧᱟᱢᱚᱜ ᱦᱚᱨ, ᱥᱟᱨ ᱛᱮ ᱥᱟᱹᱜᱩᱱ ᱧᱟᱢ ᱵᱤᱱ ᱫᱩᱞᱟᱹᱲ, ᱫᱚᱦᱚ ᱧᱟᱢᱚᱜ ᱦᱚᱨ᱾ ᱚᱠᱚᱭ ᱢᱮᱱ ᱟᱠᱟᱫ? ᱫᱷᱚᱨᱢᱚᱭ ᱢᱮᱱ ᱟᱠᱟᱫ᱾ ᱚᱠᱚᱭ ᱛᱟᱹᱠᱤᱱ ᱢᱮᱱ ᱟᱠᱟᱫ ᱠᱤᱱᱟᱭ? ᱯᱤᱞᱪᱩ ᱛᱟᱹᱠᱤᱱ᱾ ᱥᱟᱨ ᱛᱮ ᱥᱟᱹᱜᱩᱱ ᱧᱟᱢ ᱵᱤᱱ ᱫᱩᱞᱟᱹᱲ, ᱫᱚᱦᱚ ᱧᱟᱢᱚᱜ ᱦᱚᱨ᱾ ᱥᱟᱨ ᱛᱮ ᱥᱟᱹᱜᱩᱱ ᱟᱠᱟᱱ, ᱥᱟᱨ ᱥᱟᱹᱜᱩᱱ ᱟᱠᱟᱱ ᱟᱵᱚ ᱠᱷᱮᱨᱣᱟᱲ ᱵᱚᱝᱥᱚ ᱥᱟᱨᱱᱟ ᱫᱷᱚᱨᱚᱢ ᱥᱟᱱᱛᱟᱲ᱾ ᱮᱸᱜᱟᱧ ᱠᱚ ᱟᱯᱩᱧ ᱠᱚ, ᱱᱚᱣᱟ ᱫᱚ ᱱᱩᱱᱟᱹᱜ ᱫᱷᱟᱹᱵᱤᱡ ᱤᱧ ᱞᱟᱹᱭ ᱠᱮᱫᱟ᱾ ᱟᱨᱚ ᱢᱮᱱᱟᱜ ᱟᱠᱟᱫ, ᱜᱟᱯᱟ ᱫᱚ ᱜᱟᱯᱟ ᱞᱮᱠᱟᱧ ᱢᱮᱱᱟ᱾ ᱮᱸᱜᱟᱧ ᱠᱚ ᱟᱯᱩᱧ ᱠᱚ, ᱡᱟᱦᱟᱸ ᱠᱚᱨᱮ ᱮᱛᱚᱢ ᱠᱚ ᱧᱮᱞ ᱮᱱᱠᱷᱟᱱ ᱧᱮᱞ ᱥᱚᱡᱷᱮ ᱛᱟᱵᱚᱱ ᱯᱮ, ᱥᱟᱢᱴᱟᱣ ᱥᱚᱡᱷᱮ ᱛᱟᱵᱚᱱ ᱯᱮ᱾ ᱢᱟᱨᱟᱝ ᱵᱩᱨᱩ ᱦᱤᱨᱞᱟᱹ ᱟᱵᱚ ᱠᱷᱮᱨᱣᱟᱲ ᱵᱚᱝᱥᱚ ᱥᱟᱱᱛᱟᱲ 12 ᱜᱚᱴᱟᱝ ᱯᱟᱹᱨᱥᱟᱹᱱ ᱢᱟᱱᱣᱟ ᱫᱚ, ᱯᱤᱞᱪᱩ ᱜᱟᱬᱟ ᱫᱚ ᱥᱟᱨᱱᱟ ᱫᱚᱵᱚᱱ, ᱥᱟᱨᱱᱟ ᱫᱷᱚᱨᱚᱢ ᱢᱟᱱᱟᱣ ᱵᱟᱛᱟᱣ ᱦᱚᱲ ᱠᱟᱱᱟ ᱵᱚᱱ᱾ ᱢᱟ ᱱᱚᱣᱟ ᱜᱤᱧ ᱞᱟᱹᱭ ᱠᱟᱛᱮ, ᱟᱨᱚ ᱠᱟᱛᱷᱟ ᱢᱮᱱᱟᱜ ᱟᱠᱟᱫ, ᱢᱮᱱᱟ᱾ ᱢᱟ ᱥᱟᱱᱟᱢ ᱠᱚᱜᱮ ᱥᱟᱲᱟᱣ ᱥᱮᱞᱮᱫ᱾